ᱞᱟᱦᱟ ᱨᱮᱵᱮᱱ ᱡᱚᱢᱟᱣ ᱠᱟᱫᱟ? ᱦᱩᱭᱱᱟ ᱡᱟᱹᱱᱤᱡ 20 ᱫᱤᱱ ᱜᱟᱱ ᱫᱚ, 20-15 ᱫᱤᱱ ᱜᱟᱱ ᱫᱚ᱾ ᱵᱟᱝ᱾ ᱦᱟᱱᱛᱮ ᱵᱟᱵᱟ ᱥᱮᱱᱟᱜ ᱠᱷᱚᱡ ᱵᱟᱝ? ᱵᱟᱝ, ᱱᱚᱸᱰᱮᱱᱟᱜ ᱜᱤᱧ ᱥᱟᱵ ᱠᱟᱫᱟ, ᱱᱚᱸᱰᱮ ᱤᱧᱟᱹᱜ ᱜᱤᱧ ᱤᱭᱟᱹ ᱠᱟᱜᱼᱟ᱾ ᱟᱢ ᱦᱚᱸᱢ ᱡᱚᱢᱟᱣ ᱠᱟᱫᱟ? ᱥᱟᱱᱟᱢ ᱠᱚᱜᱮ ᱥᱟᱹᱜᱩᱱ ᱡᱚᱦᱟᱨ᱾ ᱱᱤᱭᱟᱹ ᱢᱩᱦᱩᱨᱛᱚ ᱨᱮ ᱢᱤᱱᱟᱹᱧᱟ ᱢᱟᱞᱫᱟ ᱡᱮᱞᱟ ᱵᱩᱞᱵᱩᱞᱤ ᱚᱧᱪᱚᱞ, ᱢᱤᱫᱴᱮᱡ ᱦᱚᱲ ᱟᱛᱳ ᱨᱮᱜᱮ ᱢᱤᱱᱟᱹᱧᱟ᱾ ᱱᱚᱸᱰᱮ ᱦᱟᱸᱜ ᱠᱩᱲᱤ ᱜᱤᱫᱽᱨᱟᱹᱣᱟᱜ ᱡᱟᱦᱟᱸ ᱠᱟᱥᱴ ᱥᱟᱨᱴᱤᱯᱷᱤᱠᱮᱴ ᱨᱮᱭᱟᱜ ᱡᱟᱦᱟᱸ ᱱᱤᱭᱚᱢᱤᱧ ᱞᱟᱹᱭ ᱯᱮ ᱠᱟᱱᱟ, ᱡᱟᱦᱟᱸ ᱫᱚ ᱠᱩᱲᱤ ᱜᱤᱫᱽᱨᱟᱹᱣᱟᱜ ᱠᱚ ᱢᱮᱱᱟ ᱵᱟᱵᱟ ᱥᱮᱱᱟᱜ ᱟᱹᱜᱩᱭ ᱯᱮ, ᱱᱚᱣᱟ ᱫᱚ ᱟᱹᱰᱤ ᱥᱚᱢᱚᱥᱥᱟ ᱦᱩᱭᱩᱜ ᱠᱟᱱᱟ᱾ ᱚᱱᱟᱛᱮ ᱠᱩᱲᱤ ᱜᱤᱫᱽᱨᱟᱹᱣᱟᱜ ᱡᱩᱫᱤ ᱡᱟᱦᱟᱸᱭ ᱵᱟᱹᱦᱩ ᱠᱩᱲᱤ ᱜᱤᱫᱽᱨᱟᱹ ᱡᱩᱫᱤ ᱯᱮ ᱢᱮᱱ ᱠᱷᱟᱡ ᱩᱥᱟᱹᱨᱟ ᱛᱮ ᱦᱩᱭᱩᱜ, ᱡᱟᱦᱟᱸᱴᱟᱜ ᱠᱚ ᱢᱮᱛᱟᱜ ᱠᱟᱱᱟ ᱚᱱᱟ ᱜᱷᱳᱥᱚᱱᱟ ᱯᱚᱛᱨᱚ, ᱜᱷᱳᱥᱚᱱᱟ ᱯᱚᱛᱨᱚ ᱡᱟᱦᱟᱸ ᱯᱩᱱ ᱦᱚᱲ ᱠᱚ ᱮᱢ, ᱮᱵᱚᱝ ᱡᱟᱦᱟᱸ ᱚᱱᱞᱟᱭᱤᱱ ᱨᱮ ᱯᱷᱨᱚᱢ ᱯᱮ ᱯᱮᱨᱮᱡᱟ ᱯᱮ, 12 ᱱᱟᱢᱵᱟᱨ ᱡᱟᱦᱟᱸ ᱚᱲᱟᱜ ᱛᱟᱦᱮᱱᱟ ᱚᱱᱟ ᱫᱚ ᱟᱞᱚ ᱯᱮ ᱯᱮᱨᱮᱡᱟ, ᱡᱟᱦᱟᱸ ᱫᱚ ᱡᱟᱦᱟᱸ ᱨᱤᱞᱮᱥᱚᱱ ᱠᱚ ᱠᱷᱚᱡᱚᱜ᱾ ᱪᱮᱫᱟᱜ ᱥᱮ ᱠᱩᱲᱤ ᱜᱤᱫᱽᱨᱟᱹ ᱡᱩᱫᱤ ᱟᱭᱢᱟ ᱫᱤᱱ ᱞᱟᱦᱟᱨᱮ ᱵᱟᱯᱞᱟ ᱦᱩᱭ ᱠᱟᱱ ᱠᱷᱟᱡ, ᱵᱟᱯ ᱴᱷᱟᱹᱠᱩᱨ ᱫᱚᱣᱟᱜ ᱥᱮᱫ ᱠᱷᱚᱡ ᱟᱹᱜᱩ ᱛᱮᱢ ᱞᱟᱸᱜᱟ ᱩᱛᱟᱹᱨᱚᱜᱼᱟ, ᱵᱟᱢ ᱢᱤᱞᱟᱹᱣ ᱫᱟᱲᱮᱭᱟᱜᱼᱟ ᱵᱚᱝᱥᱚ ᱛᱟᱹᱞᱤᱠᱟ ᱜᱮ᱾ ᱚᱱᱟᱛᱮ 12 ᱱᱟᱢᱵᱟᱨ ᱚᱲᱟᱜ ᱯᱷᱟᱸᱠᱟ ᱠᱟᱛᱮᱫ ᱜᱷᱳᱥᱚᱱᱟ ᱯᱚᱛᱨᱚ ᱛᱮ, ᱟᱨᱦᱚᱸ ᱡᱩᱫᱤ ᱡᱟᱦᱟᱱᱟᱜ ᱠᱩᱠᱞᱤ ᱢᱮᱱᱟᱜ ᱠᱷᱟᱡ ᱟᱯᱮ ᱞᱟᱛᱟᱨ ᱨᱮᱯᱮ ᱠᱚᱢᱮᱱᱴ ᱫᱟᱲᱮᱭᱟᱜᱼᱟ᱾